ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱪᱚᱞᱚ, ᱡᱚᱦᱟᱨ ᱜᱮ᱾ ᱱᱤᱛ ᱫᱚ ᱞᱤᱧ ᱥᱮᱴᱮᱨ ᱠᱟᱱᱟ ᱱᱟᱦᱟᱜ ᱵᱟᱦᱟ ᱯᱷᱟᱨᱟᱢ, ᱢᱮᱱᱫᱚ ᱱᱚᱣᱟ ᱫᱚ ᱱᱟᱦᱟᱜ ᱵᱷᱩᱵᱽᱱᱮᱥᱚᱨ ᱨᱮ ᱯᱟᱲᱟᱜ ᱠᱟᱱᱟ᱾ ᱱᱚᱣᱟ ᱫᱚ ᱩᱲᱤᱥᱥᱟ ᱯᱚᱱᱚᱛ ᱠᱷᱚᱲᱫᱟ ᱦᱚᱱᱚᱛ ᱱᱟᱦᱟᱜ ᱚᱱᱟ ᱨᱮ ᱯᱟᱲᱟᱜ ᱠᱟᱱᱟ᱾ ᱟᱫᱚ ᱱᱚᱰᱮᱱ ᱠᱚ ᱢᱤᱫ ᱥᱚᱝᱜᱚᱴᱷᱚᱱ ᱱᱟᱦᱟᱜ, ᱜᱚᱱᱚᱴᱷᱚᱱ ᱱᱟᱦᱟᱜ ᱢᱮᱱᱟᱜᱼᱟ ᱱᱟᱦᱟᱜ᱾ ᱩᱱᱠᱩ ᱜᱚᱱᱚᱴᱷᱚᱱ ᱱᱚᱰᱮ ᱪᱮᱫ ᱠᱚ ᱜᱟᱞᱚᱪ ᱠᱮᱜᱼᱟ ᱟᱨ ᱪᱤᱞᱤ ᱜᱚᱱᱚᱴᱷᱚᱱ ᱠᱟᱱᱟ ᱠᱚ ᱱᱟᱦᱟᱜ, ᱩᱱᱠᱩ ᱴᱷᱮᱱ ᱵᱚᱱ ᱠᱩᱞᱤ ᱧᱚᱜ ᱠᱚᱣᱟ᱾ ᱡᱚᱦᱟᱨ ᱜᱮ᱾ ᱡᱚᱦᱟᱨ ᱜᱮ᱾ ᱪᱮᱫ ᱠᱚ ᱱᱟᱦᱟᱜ ᱯᱮ ᱜᱟᱞᱚᱪ ᱠᱮᱜᱼᱟ, ᱚᱱᱟ ᱢᱟᱲᱟᱝ ᱨᱮ ᱩᱯᱨᱩᱢ ᱞᱟᱹᱭ ᱵᱤᱱ᱾ ᱤᱧ ᱫᱚ ᱦᱩᱭᱩᱜ ᱠᱟᱹᱱᱟᱹᱧ ᱥᱟᱞᱚ ᱢᱟᱨᱟᱱᱰᱤ᱾ ᱟᱨ ᱳᱰᱤᱥᱟ ᱟᱹᱫᱤᱵᱟᱹᱥᱤ ᱚᱫᱷᱤᱠᱟᱨ ᱢᱚᱧᱪᱚ ᱨᱤᱱᱤᱡ ᱨᱟᱡᱽᱡᱚ ᱥᱮᱠᱨᱮᱴᱟᱨᱤ ᱠᱟᱹᱱᱟᱹᱧ᱾ ᱪᱮᱫ ᱠᱚᱯᱮ ᱜᱟᱞᱚᱪ ᱠᱮᱜᱼᱟ ᱜᱚᱢᱠᱮ? ᱟᱫᱚ ᱜᱟᱞᱚᱪ ᱫᱚ ᱱᱚᱝᱠᱟ ᱦᱩᱭᱩᱜ ᱠᱟᱱᱟ ᱱᱟᱦᱟᱜ, ᱛᱮᱦᱮᱧ ᱫᱤᱥᱚᱢ ᱨᱮ ᱱᱚᱝᱠᱟᱱ ᱠᱟᱛᱷᱟ ᱦᱩᱭ ᱠᱟᱱᱟ, ᱢᱤᱢᱤᱫ ᱜᱚᱴᱟᱝ ᱦᱚᱲ ᱢᱮᱱᱟᱜ ᱠᱚᱣᱟ, ᱩᱱᱠᱩ ᱫᱚ ᱨᱟᱡᱽᱱᱤᱛᱤ ᱦᱚᱲ ᱠᱟᱱᱟ ᱠᱚ, ᱨᱟᱡᱽᱱᱤᱛᱤ ᱵᱟᱹᱜᱤ ᱠᱟᱛᱮ ᱠᱚ ᱠᱟᱨᱟᱡᱚᱜ ᱠᱟᱱᱟ᱾ ᱡᱟᱦᱟᱸ ᱠᱤ ᱵᱚᱱ ᱧᱮᱞᱮᱜᱼᱟ ᱥᱟᱞᱠᱷᱟᱱ ᱢᱩᱨᱢᱩ, ᱡᱟᱦᱟᱸᱭ ᱦᱚᱲ ᱜᱮ ᱡᱟᱦᱟᱱᱟᱜ ᱟᱡ ᱵᱤᱨᱩᱫᱷ ᱛᱮ ᱱᱟᱥᱮᱱᱟᱜ ᱡᱩᱫᱤ ᱢᱮᱱ ᱠᱮᱜᱼᱟᱭ, ᱟᱡᱟᱜ ᱵᱟᱹᱲᱤᱡ ᱠᱟᱛᱷᱟ ᱡᱩᱫᱤ ᱡᱟᱦᱟᱸᱭ ᱥᱮᱴᱮᱡ ᱠᱮᱜᱼᱟᱭ, ᱩᱱᱤ ᱫᱚ ᱨᱟᱯᱟᱜ, ᱡᱚᱛᱚ ᱦᱚᱲᱮ ᱨᱟᱯᱟᱜᱮᱫ ᱠᱚᱣᱟ᱾ ᱱᱚᱝᱠᱟ ᱠᱟᱛᱮ ᱳᱰᱤᱥᱟ ᱨᱮᱱ, ᱟᱵᱚ ᱵᱷᱟᱨᱚᱛ ᱨᱮᱱ ᱡᱮᱛᱮ ᱢᱟᱹᱡᱷᱤ ᱢᱟᱯᱟᱧᱡᱤ ᱢᱮᱱᱟᱜ ᱠᱚᱣᱟ, ᱩᱱᱠᱩ ᱧᱩᱛᱩᱢ ᱛᱮᱦᱚᱸ ᱯᱩᱛᱲᱟᱹᱭ ᱟᱛᱟᱨ ᱟᱠᱟᱫᱼᱟ᱾ ᱡᱟᱦᱟᱸᱭ ᱜᱮ ᱪᱟᱹᱠᱨᱤ ᱦᱚᱲ ᱢᱮᱱᱟᱜ ᱠᱚᱣᱟ, ᱩᱱᱠᱩ ᱦᱚᱸᱭ ᱟᱛᱟᱨ ᱟᱠᱟᱫ ᱠᱚᱣᱟ᱾ ᱟᱨ ᱡᱷᱟᱲᱠᱷᱚᱸᱰ ᱨᱮᱱ ᱨᱟᱡᱽᱡᱚᱯᱟᱲ ᱠᱚᱦᱚᱸᱭ ᱟᱛᱟᱨ ᱟᱠᱟᱫ ᱠᱚᱣᱟ᱾ ᱡᱮᱛᱮ ᱜᱮ ᱟᱛᱟᱨᱮᱫ ᱠᱚᱣᱟ᱾ ᱟᱨ ᱢᱩᱪᱟᱹᱫ ᱨᱮᱫᱚ ᱱᱟᱦᱟᱜ ᱴᱨᱟᱭᱤᱵᱽ ᱴᱤᱵᱷᱤ ᱟᱛᱟᱨ ᱠᱮᱜᱼᱟᱭ᱾ ᱛᱚ ᱚᱱᱮ ᱚᱱᱟ ᱨᱟᱯᱟᱜ ᱡᱚ ᱟᱡᱟᱜ ᱛᱟᱭ ᱜᱩᱬᱚ, ᱱᱚᱣᱟ ᱫᱚ ᱟᱹᱰᱤ ᱵᱟᱹᱲᱤᱡ ᱜᱩᱬᱚ ᱠᱟᱱᱟ᱾ ᱡᱮᱦᱮᱛᱩ ᱥᱟᱱᱛᱟᱲ ᱥᱩᱢᱩᱝ ᱜᱮ, ᱥᱟᱱᱛᱟᱲ ᱥᱚᱢᱟᱡᱽ ᱨᱮᱱ ᱦᱚᱲ ᱜᱮ ᱩᱱᱠᱩᱣᱟᱜ ᱠᱟᱛᱷᱟ ᱜᱮ ᱥᱚᱜ ᱥᱮᱴᱮᱡᱮᱜᱼᱟᱭ ᱟᱨ ᱩᱱᱠᱩ ᱨᱮᱱ ᱦᱚᱲ ᱜᱮ ᱨᱟᱯᱟᱜᱮᱫ ᱠᱚᱣᱟᱭ᱾ ᱟᱫᱚ ᱩᱱᱤ ᱵᱟᱠᱷᱨᱟ ᱪᱮᱫ ᱠᱚ ᱵᱤᱨᱳᱫᱷ ᱠᱚᱯᱮ ᱥᱚᱫᱚᱨ ᱠᱟᱜᱼᱟ ᱥᱮ ᱵᱟᱝ? ᱟᱫᱚ ᱟᱞᱮ ᱞᱮ ᱢᱮᱱᱮᱜᱼᱟ, ᱩᱱᱤ ᱡᱟᱦᱟᱸᱭ ᱵᱟᱹᱲᱤᱡᱮᱜᱼᱟ, ᱱᱚᱣᱟ ᱞᱟᱹᱜᱤᱫ ᱛᱮᱫᱚ ᱫᱤᱥᱚᱢ ᱦᱚᱲ ᱫᱩᱲᱩᱵ ᱠᱟᱛᱮ, ᱟᱵᱚ ᱫᱤᱥᱚᱢ ᱦᱚᱲ ᱯᱟᱦᱴᱟ ᱠᱷᱚᱱ ᱩᱱᱤ ᱫᱚ ᱫᱤᱥᱚᱢ ᱨᱮᱱ ᱢᱟᱹᱡᱷᱤ ᱢᱟᱯᱟᱧᱡᱤ, ᱟᱵᱚ ᱥᱟᱶᱛᱟ ᱨᱮᱱᱟᱜ ᱞᱟᱭᱼᱞᱟᱠᱪᱟᱨ ᱵᱟᱹᱲᱤᱡ ᱞᱟᱹᱜᱤᱫ ᱡᱟᱦᱟᱸᱭ ᱠᱟᱹᱢᱤ ᱠᱟᱱᱟ, ᱩᱱᱠᱩ ᱢᱟᱹᱡᱷᱤ ᱢᱟᱯᱟᱧᱡᱤ ᱠᱮ, ᱩᱱᱠᱩ ᱜᱮ ᱫᱩᱲᱩᱵ ᱠᱟᱛᱮ ᱟᱡ ᱫᱚ, ᱩᱱᱤ ᱫᱚᱠᱚ, ᱟᱡ ᱢᱤᱫᱴᱟᱝ ᱰᱟᱸᱰᱚᱢ ᱠᱤ ᱡᱟᱦᱟᱸ ᱵᱚᱱ ᱢᱮᱱᱮᱜᱼᱟ, ᱩᱱᱤ ᱫᱚ ᱢᱤᱫᱴᱟᱝ ᱟᱹᱠᱤᱞ ᱥᱟᱞᱟᱢ ᱠᱚ ᱮᱢᱟᱭ, ᱜᱮᱭᱟᱱ ᱠᱚ ᱮᱢᱟᱭ ᱡᱮ ᱱᱚᱣᱟ ᱫᱚ ᱟᱞᱚᱭ ᱠᱟᱹᱢᱤ ᱢᱟ᱾ ᱛᱚ ᱩᱱᱤ ᱢᱟ ᱱᱟᱦᱟᱜ ᱟᱫᱚ ᱱᱟᱦᱟᱜ ᱵᱟᱭ ᱫᱩᱲᱩᱵ ᱠᱟᱱᱟ ᱱᱟᱦᱟᱜ ᱟᱫᱚ ᱢᱟᱹᱡᱷᱤ ᱢᱟᱯᱟᱧᱡᱤ ᱴᱷᱮᱱ᱾ ᱡᱩᱫᱤ ᱵᱟᱭ ᱫᱩᱲᱩᱵ ᱠᱟᱱᱟ, ᱮᱱᱦᱚᱸ ᱱᱚᱣᱟ ᱴᱤᱵᱷᱤ ᱢᱟᱫᱽᱫᱷᱚᱢ ᱛᱮ ᱢᱮᱛᱟᱭ ᱠᱟᱱᱟ ᱡᱮ ᱟᱢ ᱫᱚᱢ ᱨᱟᱡᱽᱱᱤᱛᱤ ᱠᱟᱱᱟ, ᱡᱮᱦᱮᱛᱩ ᱢᱤᱫᱴᱟᱝ ᱡᱷᱟᱲᱠᱷᱚᱸᱰ ᱫᱤᱥᱚᱢ ᱯᱟᱨᱴᱤᱢ ᱵᱮᱱᱟᱣ ᱟᱠᱟᱫᱼᱟ, ᱡᱷᱟᱲᱠᱷᱚᱸᱰ ᱨᱮ ᱢᱩᱠᱷᱭᱚᱢᱚᱱᱛᱨᱤ ᱞᱟᱹᱜᱤᱫ ᱮᱢ ᱢᱮᱱᱮᱜᱼᱟ, ᱠᱷᱟᱹᱞᱤ ᱥᱟᱱᱛᱟᱲ ᱥᱩᱢᱩᱝ ᱥᱩᱥᱟᱹᱨ ᱠᱟᱛᱮ ᱫᱚ ᱟᱢ ᱫᱚ ᱡᱷᱟᱲᱠᱷᱚᱸᱰ ᱨᱮᱱᱟᱜ ᱨᱟᱡᱽ ᱜᱟᱹᱫᱤ ᱨᱮᱫᱚ ᱵᱟᱢ ᱥᱮᱴᱮᱨ ᱫᱟᱲᱮᱭᱟᱜᱼᱟ᱾ ᱟᱹᱰᱤᱜᱟᱱ ᱟᱹᱫᱤᱵᱟᱹᱥᱤ ᱢᱮᱱᱟᱜ ᱠᱚᱣᱟ, ᱟᱨ ᱡᱚᱛᱚ ᱟᱹᱫᱤᱵᱟᱹᱥᱤᱭᱟᱜ ᱠᱟᱛᱷᱟ ᱢᱟ ᱵᱟᱢ ᱥᱚᱜ ᱥᱮᱴᱮᱡᱮᱜᱼᱟ᱾ ᱟᱵᱚ ᱫᱤᱥᱚᱢ ᱨᱮ ᱩᱨᱟᱹᱝ ᱵᱚᱭᱦᱟ ᱠᱚ ᱢᱮᱱᱟᱜ ᱠᱚᱣᱟ, ᱟᱵᱚ ᱦᱳ ᱵᱚᱭᱦᱟ ᱠᱚ ᱢᱮᱱᱟᱜ ᱠᱚᱣᱟ, ᱡᱷᱟᱲᱠᱷᱚᱸᱰ ᱨᱮ ᱟᱨᱦᱚᱸ ᱮᱴᱟᱜ ᱮᱴᱟᱜ ᱟᱹᱫᱤᱵᱟᱹᱥᱤ ᱠᱚ ᱢᱮᱱᱟᱜ ᱠᱚᱣᱟ, ᱩᱱᱠᱩᱣᱟᱜ ᱥᱚᱢᱟᱡᱽ ᱥᱩᱥᱟᱹᱨ ᱞᱟᱹᱜᱤᱫ ᱢᱟ ᱵᱟᱢ ᱢᱮᱱᱮᱜᱼᱟ ᱪᱮᱫ ᱦᱚᱸ᱾ ᱜᱚᱢᱠᱮ, ᱪᱮᱫ ᱪᱮᱫ ᱩᱱᱤ ᱫᱚ ᱵᱮᱵᱚᱥᱛᱷᱟᱭᱮᱫ ᱛᱮᱯᱮ ᱵᱤᱨᱳᱫᱷᱮᱜᱼᱟ ᱟᱯᱮ ᱫᱚ? ᱟᱞᱮ ᱞᱮ ᱢᱮᱱᱮᱜᱼᱟ, ᱩᱱᱤ ᱡᱟᱦᱟᱸᱭ ᱵᱟᱹᱲᱤᱡ ᱮ ᱠᱟᱹᱢᱤ ᱠᱟᱱᱟ, ᱱᱚᱣᱟ ᱵᱟᱹᱲᱤᱡ ᱠᱷᱚᱱ ᱫᱚ ᱟᱡ ᱮ ᱡᱤᱨᱟᱹᱜ ᱢᱟ᱾ ᱪᱮᱫ ᱪᱮᱫ ᱵᱟᱹᱲᱤᱡ? ᱟᱨ ᱵᱟᱹᱲᱤᱡ ᱫᱚ ᱩᱱᱤ ᱡᱟᱦᱟᱸᱭ ᱜᱮ ᱡᱟᱦᱟᱸᱭ ᱵᱩᱜᱤ ᱠᱟᱛᱷᱟ ᱠᱚ ᱢᱮᱱ ᱠᱮᱫ, ᱵᱟᱹᱲᱤᱡ ᱠᱟᱛᱷᱟ ᱠᱚ ᱢᱮᱱ ᱠᱮᱫ, ᱟᱡ ᱚᱠᱚᱭ ᱵᱟᱠᱚ ᱥᱟᱯᱳᱨᱴᱮᱭᱟ, ᱩᱱᱠᱩ ᱫᱚᱭ ᱨᱟᱯᱟᱜ ᱠᱚᱣᱟ᱾ ᱥᱟᱞᱠᱷᱟᱱ ᱚᱠᱚᱭ ᱜᱮ ᱵᱟᱠᱚ ᱥᱟᱯᱳᱨᱴ ᱞᱮᱫᱮᱭᱟ, ᱵᱟᱠᱚ ᱜᱚᱲᱚ ᱟᱫᱮᱭᱟ, ᱩᱱᱠᱩ ᱫᱚ ᱟᱡ ᱮ ᱨᱟᱯᱟᱜᱮᱫ ᱠᱚᱣᱟ᱾ ᱠᱟᱱᱟ, ᱫᱤᱥᱚᱢ ᱨᱮ ᱢᱟᱹᱡᱷᱤ ᱢᱟᱯᱟᱧᱡᱤ ᱢᱮᱱᱟᱜ ᱠᱚᱣᱟ, ᱟᱵᱚ ᱚᱠᱟ ᱵᱩᱜᱤᱜᱼᱟ ᱵᱟᱹᱲᱤᱡᱚᱜᱼᱟ, ᱫᱤᱥᱚᱢ ᱦᱚᱲ ᱯᱟᱹᱦᱤᱞ ᱱᱚᱣᱟ ᱥᱟᱶᱛᱟ ᱫᱚᱠᱚ ᱵᱮᱱᱟᱣ ᱞᱮᱜᱼᱟ᱾ ᱟᱵᱚ 10 ᱥᱮᱨᱢᱟ ᱪᱚᱝ 12 ᱥᱮᱨᱢᱟ ᱪᱚᱝ ᱠᱮᱨᱮ ᱰᱟᱹᱰᱤ ᱫᱟᱜ ᱧᱩ ᱠᱟᱛᱮ ᱠᱚ ᱟᱪᱟᱨ ᱞᱮᱫ, ᱵᱤᱪᱟᱹᱨ ᱞᱮᱫ ᱠᱟᱛᱮ ᱠᱚ ᱵᱮᱱᱟᱣ ᱞᱮᱜᱼᱟ᱾ ᱛᱚ ᱢᱤᱫᱴᱟᱝ ᱥᱟᱞᱠᱷᱟᱱ ᱢᱩᱨᱢᱩ ᱫᱚ ᱱᱚᱣᱟ ᱫᱚ ᱵᱟᱭ ᱵᱮᱱᱟᱣ ᱟᱠᱟᱫᱼᱟ᱾ ᱩᱱᱠᱩ ᱨᱮᱱ ᱫᱟᱭᱟᱫ ᱜᱮ ᱢᱟᱹᱡᱷᱤ ᱢᱟᱯᱟᱧᱡᱤ ᱢᱮᱱᱟᱜ ᱠᱚᱣᱟ, ᱩᱱᱠᱩ ᱟᱵᱚᱣᱟᱜ ᱥᱟᱶᱛᱟ ᱞᱟᱠᱪᱟᱨ ᱡᱚᱛᱚᱣᱟᱜ ᱠᱚ ᱵᱟᱧᱪᱟᱣ ᱫᱚᱦᱚ ᱟᱠᱟᱫᱼᱟ᱾ ᱚᱱᱟ ᱵᱷᱤᱛᱤᱨ ᱛᱮᱫᱚ ᱨᱟᱡᱽᱟᱹᱨᱤ ᱦᱚᱲ ᱫᱚ ᱦᱚᱥᱛᱚᱠᱷᱮᱯ ᱫᱚ ᱵᱟᱭ ᱞᱟᱹᱠᱛᱤᱜ ᱠᱟᱱᱟ᱾ ᱟᱫᱚ ᱜᱚᱢᱠᱮ, ᱦᱚᱸᱜᱼᱚᱭ ᱱᱟᱜ ᱡᱟᱦᱟᱱᱟᱜ ᱦᱟᱺᱰᱤ ᱠᱚ ᱵᱚᱸᱜᱟ ᱵᱚᱱᱫ, ᱨᱩᱢᱩᱜ ᱰᱟᱸᱰᱚᱢ ᱵᱚᱱᱫ, ᱚᱱᱟ ᱠᱚᱫᱚ ᱛᱤᱱᱟᱹᱜ ᱱᱟᱜ ᱵᱤᱨᱳᱫᱷᱮᱜᱼᱟ ᱥᱮ ᱟᱯᱮ ᱦᱚᱸ ᱵᱟᱯᱮ ᱠᱩᱥᱤᱭᱟᱜ ᱠᱟᱱᱟ? ᱚᱱᱟ ᱫᱚ ᱟᱡ ᱮ ᱵᱤᱨᱳᱫᱷᱮᱫ ᱠᱷᱟᱱ ᱫᱚ, ᱟᱭᱤᱱ ᱪᱮᱫ ᱵᱟᱹᱲᱤᱡᱚᱜ ᱠᱟᱱ ᱠᱷᱟᱱ ᱫᱚ ᱟᱭᱤᱱ ᱜᱚᱛᱚ ᱠᱟᱛᱷᱟᱭ ᱦᱟᱛᱟᱣ ᱢᱟ᱾ ᱡᱮᱦᱮᱛᱩ ᱵᱷᱟᱨᱚᱛ ᱨᱮᱱᱟᱜ ᱥᱚᱝᱵᱤᱫᱷᱟᱱ ᱠᱟᱱᱟ, ᱵᱷᱟᱨᱚᱛ ᱨᱮᱱᱟᱜ ᱟᱭᱤᱱ ᱠᱟᱹᱱᱩᱱ ᱢᱮᱱᱟᱜᱼᱟ, ᱚᱱᱟ ᱟᱭᱤᱱ ᱠᱟᱹᱱᱩᱱ ᱞᱮᱠᱟᱛᱮ ᱪᱟᱞᱟᱜ ᱢᱟᱭ᱾ ᱴᱚᱞᱟ ᱨᱮ ᱪᱟᱞᱟᱣ ᱠᱟᱛᱮ ᱫᱚ ᱦᱚᱲ ᱫᱚ ᱟᱞᱚᱭ ᱵᱤᱜᱽᱲᱟᱹᱣ ᱠᱚᱢᱟ, ᱦᱚᱲ ᱵᱷᱤᱛᱤᱨ ᱨᱮ ᱱᱮᱭᱟᱣ ᱛᱟᱯᱟᱢ ᱫᱚ ᱟᱨᱚᱭ ᱥᱤᱥᱴᱮᱢ ᱥᱤᱨᱡᱟᱹᱣ ᱢᱟ᱾ ᱪᱮᱫᱟᱜ ᱵᱟᱝᱠᱷᱟᱱ ᱩᱱᱤ ᱫᱚ ᱟᱹᱫᱤᱵᱟᱹᱥᱤ ᱠᱚ ᱪᱮᱛᱟᱱ ᱨᱮ, ᱥᱟᱱᱛᱟᱲ ᱛᱟᱞᱟᱨᱮ ᱫᱚᱝᱜᱟ ᱥᱨᱤᱥᱴᱤ ᱞᱟᱹᱜᱤᱫ ᱮ ᱟᱡ ᱮ ᱥᱚᱲᱚᱡᱚᱱᱛᱨᱚᱭᱮᱫᱼᱟ᱾ ᱚᱱᱟ ᱫᱚᱝᱜᱟ ᱥᱚᱲᱚᱡᱚᱱᱛᱨᱚ ᱠᱟᱹᱨᱤ ᱢᱮᱱᱛᱮ ᱩᱱᱤ ᱫᱚ ᱜᱤᱨᱚᱯ ᱮ ᱫᱚᱨᱠᱟᱨ ᱠᱟᱱᱟ᱾ ᱛᱟᱞᱟᱨᱮ ᱵᱤᱜᱽᱲᱟᱹᱣᱮᱫ ᱠᱚᱣᱟᱭ ᱟᱨ ᱫᱚᱝᱜᱟ ᱥᱨᱤᱥᱴᱤ ᱞᱟᱹᱜᱤᱫ ᱛᱮ ᱟᱠᱚ ᱟᱠᱚᱭ ᱰᱤᱵᱷᱤᱡᱚᱱᱮᱫ ᱠᱚᱣᱟᱭ᱾ ᱟᱵᱚᱣᱟᱜ ᱥᱮᱫᱟᱭ ᱢᱟᱨᱮ ᱥᱤᱥᱴᱮᱢ ᱨᱟᱹᱯᱩᱫ ᱠᱟᱛᱮ ᱱᱟᱣᱟ ᱱᱟᱣᱟ ᱦᱚᱲ ᱚᱸᱰᱮ ᱫᱩᱲᱩᱵᱮᱫ ᱠᱚᱣᱟᱭ᱾ ᱴᱚᱞᱟ ᱨᱮ ᱱᱮᱭᱟᱣ ᱠᱷᱟᱹᱯᱟᱹᱨᱤᱭᱟᱹᱣ ᱢᱮᱱᱟᱜ ᱜᱮᱭᱟ, ᱴᱚᱞᱟ ᱨᱮ ᱟᱯᱟᱱ ᱟᱹᱯᱤᱱ ᱨᱮᱦᱚᱸ ᱡᱟᱦᱟᱱᱟᱜ ᱱᱮᱭᱟᱣ ᱨᱚᱯᱚᱲ ᱢᱮᱱᱟᱜ ᱜᱮᱭᱟ᱾ ᱮᱱᱦᱚᱸ ᱚᱱᱟ ᱠᱚ ᱡᱚᱛᱚ ᱟᱞᱚᱯ ᱠᱟᱛᱮ ᱡᱚᱛᱚ ᱢᱤᱫ ᱥᱟᱶ ᱛᱮᱜᱮ ᱢᱮᱱᱟᱜ ᱵᱚᱱᱟ᱾ ᱟᱨ ᱡᱩᱫᱤ ᱚᱠᱚᱭ ᱵᱟᱭ ᱠᱩᱥᱤᱭᱟᱜ ᱠᱟᱱᱟ, ᱠᱳᱨᱴ ᱠᱚᱪᱟᱹᱨᱤ ᱢᱮᱱᱟᱜᱼᱟ, ᱛᱷᱟᱱᱟ ᱯᱷᱟᱺᱰᱤ ᱢᱮᱱᱟᱜ ᱜᱮᱭᱟ, ᱚᱱᱛᱮ ᱦᱚᱸᱠᱚ ᱪᱟᱞᱟᱣ ᱫᱟᱲᱮᱭᱟᱜᱼᱟ᱾ ᱛᱚ ᱴᱚᱞᱟ ᱨᱮᱢ ᱵᱷᱮᱜᱟᱨ ᱩᱛᱟᱹᱨᱮᱭᱟ, ᱱᱚᱣᱟ ᱫᱚ ᱮᱠᱫᱚᱢ ᱵᱟᱹᱲᱤᱡ ᱠᱟᱹᱢᱤ ᱠᱟᱱᱟ᱾ ᱡᱮᱦᱮᱛᱩ ᱩᱱᱤ ᱫᱚᱭ ᱨᱟᱡᱽᱱᱤᱛᱤᱭᱟ, ᱨᱟᱡᱽᱱᱤᱛᱤ ᱡᱩᱫᱤ ᱠᱟᱹᱢᱤ ᱠᱟᱱᱟᱭ, ᱮᱱᱠᱷᱟᱱ ᱫᱚ ᱥᱟᱶᱛᱟ ᱥᱩᱥᱟᱹᱨ ᱫᱚ ᱟᱞᱚᱭ ᱵᱚᱞᱚᱱ ᱢᱟ᱾ ᱡᱩᱫᱤ ᱥᱟᱶᱛᱟ ᱥᱩᱥᱟᱹᱨ ᱥᱟᱱᱟᱭᱮ ᱠᱟᱱᱟ, ᱛᱚᱵᱮ ᱠᱷᱟᱱ ᱫᱚ ᱫᱤᱥᱚᱢ ᱡᱟᱠᱟᱛ ᱦᱚᱲᱮ ᱡᱟᱣᱨᱟ ᱠᱚᱢᱟ᱾ ᱟᱡ ᱨᱮᱱ ᱛᱤᱱᱟᱹᱜ ᱜᱟᱱ ᱦᱚᱲ ᱟᱡ ᱠᱚ ᱯᱟᱸᱡᱟᱭᱮ ᱠᱟᱱᱟ, ᱟᱡ ᱥᱟᱶᱨᱮ ᱢᱮᱱᱟᱜ ᱠᱚᱣᱟ, ᱩᱱᱠᱩ ᱟᱡᱟᱜ ᱠᱟᱛᱷᱟ ᱜᱮᱠᱚ ᱟᱸᱡᱚᱢᱮᱜᱼᱟ᱾ ᱩᱱᱠᱩ ᱥᱩᱢᱩᱝ ᱟᱛᱮ ᱫᱚ ᱱᱚᱣᱟ ᱠᱟᱛᱷᱟ ᱫᱚ ᱵᱟᱭ ᱥᱚᱢᱵᱷᱚᱵ ᱠᱟᱱᱟ᱾ ᱟᱨ ᱩᱱᱤᱭᱟᱜ ᱠᱟᱛᱷᱟ ᱫᱚ ᱪᱤᱞᱤ ᱦᱚᱸ ᱱᱟᱜ ᱵᱟᱠᱚ ᱟᱸᱡᱚᱢ ᱜᱮᱭᱟ᱾ ᱛᱚ ᱟᱡ ᱱᱤᱛᱚᱜ ᱵᱟᱭ ᱵᱩᱡᱷᱟᱹᱣ ᱧᱟᱢ ᱟᱠᱟᱫᱼᱟ᱾ ᱛᱤᱱ ᱡᱚᱦᱚᱜ ᱱᱟᱜ ᱢᱩᱪᱟᱹᱫ ᱨᱮ ᱟᱡ ᱛᱤᱱ ᱡᱚᱦᱚᱜ ᱮ ᱵᱷᱟᱹᱵᱤᱭᱟ, ᱛᱤᱱ ᱡᱚᱦᱚᱜ ᱱᱟᱜ ᱡᱮᱛᱮ ᱠᱟᱛᱷᱟ ᱪᱟᱵᱟᱜ ᱛᱟᱭᱟ, ᱦᱟᱲᱟᱢᱚᱜᱼᱟᱭ, ᱩᱱ ᱡᱚᱦᱚᱜ ᱮ ᱵᱷᱟᱹᱵᱤᱭᱟ ᱪᱮᱫ ᱤᱧ ᱵᱟᱹᱲᱤᱡ ᱟᱠᱟᱫᱼᱟ᱾ ᱟᱹᱰᱤ ᱟᱹᱰᱤ ᱥᱟᱨᱦᱟᱣ ᱜᱚᱢᱠᱮ, ᱢᱟ ᱛᱚᱵᱮ ᱡᱚᱦᱟᱨ ᱜᱮ᱾ ᱟᱹᱰᱤ ᱱᱟᱯᱟᱭ ᱠᱟᱛᱷᱟ ᱱᱟᱜ ᱠᱤᱱ ᱞᱟᱹᱭ ᱠᱮᱜᱼᱟ, ᱫᱤᱥᱚᱢ ᱵᱟᱹᱲᱤᱡ ᱠᱟᱛᱷᱟ ᱱᱟᱦᱟᱜ᱾ ᱟᱫᱚ ᱱᱩᱠᱤᱱ ᱫᱚ ᱱᱟᱦᱟᱜ ᱟᱹᱰᱤ ᱮᱴᱟᱜ ᱰᱟᱦᱟᱨ ᱥᱮᱫ ᱱᱟᱦᱟᱜ ᱠᱤᱱ ᱪᱟᱞᱟᱜ ᱠᱟᱱᱟ ᱱᱟᱦᱟᱜ᱾ ᱚᱠᱚᱭ ᱱᱟᱦᱟᱜ ᱟᱵᱚ ᱢᱚᱱᱛᱨᱤ ᱱᱟᱦᱟᱜ ᱠᱤᱱ ᱛᱟᱦᱮᱸ ᱞᱮᱱᱟ ᱱᱟᱦᱟᱜ, ᱮᱠᱥ MLA Salkhan Murmu ᱜᱚᱢᱠᱮ ᱛᱟᱹᱠᱤᱱ ᱱᱟᱦᱟᱜ᱾ ᱪᱮᱫ ᱞᱮᱠᱟ ᱱᱟᱦᱟᱜ ᱩᱱᱠᱤᱱᱟᱜ ᱵᱮᱵᱚᱥᱛᱷᱟ ᱱᱟᱦᱟᱜ ᱱᱩᱠᱩ ᱱᱚᱰᱮ ᱠᱚ ᱵᱷᱩᱵᱽᱱᱮᱥᱚᱨ ᱨᱟᱡᱽᱜᱟᱲ ᱨᱮᱱ ᱡᱟᱦᱟᱱᱟᱜ ᱵᱟᱦᱟ ᱯᱷᱟᱨᱟᱢ ᱨᱮ ᱟᱹᱫᱤᱵᱟᱹᱥᱤ ᱠᱚ ᱢᱮᱱᱟᱜ ᱠᱚᱣᱟ ᱱᱟᱦᱟᱜ, ᱟᱠᱚᱣᱟᱜ ᱡᱟᱦᱟᱱᱟᱜ ᱜᱚᱱᱚᱴᱷᱚᱱ ᱠᱚ ᱢᱮᱱᱟᱜᱼᱟ, ᱩᱱᱠᱩ ᱫᱚ ᱱᱟᱦᱟᱜ ᱵᱟᱠᱚ ᱠᱩᱥᱤᱭᱟᱜ ᱠᱟᱱ ᱛᱟᱭᱟ᱾ ᱚᱱᱟ ᱤᱫᱤ ᱠᱟᱛᱮ ᱟᱨ ᱢᱤᱫᱴᱤᱡ ᱱᱚᱰᱮ ᱨᱮᱱ ᱠᱤᱱ ᱢᱟᱹᱡᱷᱤ ᱵᱟᱵᱟ ᱠᱟᱹᱴᱤᱡ ᱵᱚᱱ ᱠᱩᱞᱤ ᱧᱚᱜ ᱠᱤᱱᱟ ᱱᱟᱦᱟᱜ᱾ ᱟᱨ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱨᱩᱥᱤᱠ ᱢᱩᱨᱢᱩ᱾ ᱟᱹᱞᱤᱧ ᱱᱚᱣᱟ ᱵᱟᱦᱟ ᱯᱷᱟᱨᱟᱢ ᱨᱤᱱᱤᱡ, ᱵᱷᱩᱵᱽᱱᱮᱥᱚᱨ, ᱱᱚᱣᱟ ᱵᱟᱦᱟ ᱯᱷᱟᱨᱟᱢ ᱜᱚᱨᱟᱢ ᱨᱤᱱᱤᱡ ᱢᱟᱹᱡᱷᱤ᱾ ᱟᱫᱚ ᱜᱚᱢᱠᱮ, ᱟᱯᱮ ᱥᱮᱫᱟᱭ ᱠᱷᱚᱱᱟᱜ ᱪᱮᱫ ᱪᱮᱫ ᱠᱚᱯᱮ ᱵᱚᱸᱜᱟ ᱟᱹᱜᱩᱭᱮᱫᱟ? ᱟᱫᱚ ᱯᱟᱹᱦᱤᱞ ᱠᱷᱚᱱᱟᱜ ᱟᱵᱚ ᱜᱚᱲᱚᱢ ᱦᱟᱲᱟᱢ ᱴᱷᱮᱱ ᱠᱷᱚᱱᱟᱜ ᱡᱟᱦᱟᱸ ᱵᱚᱱ ᱧᱮᱞ ᱟᱹᱜᱩ ᱟᱠᱟᱫᱼᱟ, ᱟᱵᱚ ᱱᱚᱣᱟ ᱜᱚᱨᱟᱢ ᱨᱮᱢᱟ ᱥᱤᱢ ᱵᱚᱱ ᱵᱚᱸᱜᱟ ᱠᱚᱣᱟ, ᱟᱨ ᱵᱚᱱ ᱥᱮᱬᱟ ᱧᱚᱜ ᱠᱷᱟᱱ ᱫᱚ ᱢᱮᱨᱚᱢ ᱵᱚᱱ ᱵᱚᱸᱜᱟ ᱠᱚᱣᱟ᱾ ᱚᱲᱟᱜ ᱠᱚᱨᱮ ᱪᱮᱫ ᱠᱚᱯᱮ ᱵᱚᱸᱜᱟᱭᱟ? ᱚᱲᱟᱜ ᱠᱚᱨᱮ ᱫᱚ ᱦᱟᱺᱰᱤ ᱵᱚᱱ ᱵᱚᱸᱜᱟᱭᱟ᱾ ᱥᱟᱞᱠᱷᱟᱱ ᱜᱚᱢᱠᱮ ᱛᱟᱹᱠᱤᱱ ᱡᱟᱦᱟᱸ ᱠᱤᱱ ᱠᱚᱨᱟᱣᱮᱫᱼᱟ, ᱚᱱᱟ ᱞᱟᱹᱜᱤᱫ ᱟᱯᱮ ᱪᱮᱫ ᱵᱮᱵᱚᱥᱛᱷᱟ ᱯᱮ ᱟᱫᱚ ᱱᱚᱣᱟ ᱫᱚ ᱟᱹᱰᱤ ᱵᱟᱹᱲᱤᱡ ᱠᱤᱱ ᱠᱟᱹᱢᱤ ᱠᱟᱱᱟ᱾ ᱥᱟᱞᱠᱷᱟᱱ ᱜᱚᱢᱠᱮ ᱡᱟᱦᱟᱸ ᱠᱤᱱ ᱱᱤᱛᱚᱜ ᱟᱸᱡᱚᱢ ᱵᱟᱲᱟᱜ ᱠᱟᱱᱟ, ᱧᱮᱞᱚᱜ ᱠᱟᱱᱟ, ᱟᱫᱚ ᱱᱚᱣᱟ ᱫᱚ, ᱱᱚᱣᱟ ᱟᱵᱚᱣᱟᱜ ᱥᱚᱢᱟᱡᱽ ᱨᱮᱱᱟᱜ ᱟᱨ ᱥᱮᱨᱣᱟ ᱞᱮᱠᱟ ᱛᱮᱫᱚ ᱵᱟᱹᱜᱤᱭᱟᱜ ᱠᱟᱱ ᱫᱚ, ᱱᱚᱣᱟ ᱫᱚ ᱟᱹᱰᱤ ᱵᱷᱩᱞᱮ ᱠᱟᱹᱢᱤ ᱠᱟᱱᱟ᱾ ᱱᱚᱣᱟ ᱫᱚ ᱵᱟᱝ ᱪᱚ, ᱱᱚᱣᱟ ᱫᱚᱭ ᱨᱟᱡᱽᱱᱤᱛᱤ ᱵᱟᱲᱟ ᱠᱮᱫ ᱛᱮ, ᱟᱫᱚ ᱫᱤᱠᱩ ᱥᱮᱱᱮ ᱜᱚᱭᱚᱱᱚᱜ ᱠᱟᱱ ᱫᱚ, ᱱᱚᱣᱟ ᱫᱚ ᱟᱵᱚᱣᱟᱜ ᱥᱟᱱᱛᱟᱲ ᱫᱚᱭ ᱞᱩᱯᱟ᱾ ᱱᱚᱝᱠᱟ ᱛᱮᱫᱚ ᱥᱟᱱᱛᱟᱲ ᱡᱟᱹᱛᱤ ᱫᱚ ᱞᱩᱵᱚᱜᱼᱟ᱾ ᱱᱚᱣᱟ ᱠᱚᱫᱚ ᱟᱹᱞᱤᱧ, ᱱᱚᱣᱟ ᱢᱟᱹᱡᱷᱤ ᱦᱟᱲᱟᱢ ᱧᱩᱛᱩᱢ ᱛᱮᱫᱚ ᱟᱹᱞᱤᱧ ᱫᱚ ᱱᱚᱣᱟ ᱫᱚ ᱟᱫᱚ ᱵᱟᱹᱞᱤᱧ ᱠᱩᱥᱤᱭᱟᱜ ᱠᱟᱱᱟ᱾ ᱟᱫᱚ ᱫᱤᱥᱚᱢ, ᱟᱵᱚ ᱵᱷᱚᱸᱡᱽ ᱫᱤᱥᱚᱢ ᱢᱟᱹᱡᱷᱤ ᱵᱟᱵᱟ ᱠᱚ ᱡᱟᱦᱟᱸ ᱫᱤᱥᱚᱢ ᱫᱤᱥᱚᱢ ᱨᱮ ᱦᱮᱱᱟᱜ ᱠᱚᱣᱟ, ᱟᱫᱚ ᱩᱱᱠᱩ ᱠᱚ ᱠᱩᱥᱤᱭᱟᱜ ᱠᱟᱱᱟ ᱥᱮ ᱵᱟᱝᱟ, ᱟᱫᱚ ᱱᱚᱣᱟ ᱨᱟᱡᱽᱜᱟᱲ ᱨᱮ ᱦᱮᱡ ᱠᱟᱛᱮᱫ, ᱟᱫᱚ ᱵᱟᱝᱠᱷᱟᱱ ᱢᱟᱵᱚᱱ ᱫᱤᱠᱩ ᱥᱟᱞᱟᱜ ᱠᱚᱜᱼᱟ ᱩᱱᱠᱩ᱾ ᱟᱫᱚ ᱮᱱᱛᱮ ᱨᱮᱦᱚᱸ ᱟᱵᱚᱣᱟᱜ ᱩᱱᱤ ᱞᱟᱹᱜᱤᱫ ᱪᱮᱫ ᱠᱚ ᱯᱚᱫᱚᱠᱷᱮᱯ ᱦᱟᱛᱟᱣ ᱠᱟᱜᱼᱟ ᱥᱮ ᱵᱟᱝ? ᱟᱫᱚ ᱵᱟᱞᱮ ᱦᱟᱛᱟᱣ ᱠᱟᱜᱼᱟ ᱱᱟᱦᱟᱜ, ᱟᱫᱚᱞᱮ ᱨᱚᱲ ᱵᱟᱲᱟ ᱟᱠᱟᱫ ᱜᱮᱭᱟ᱾ ᱟᱫᱚ ᱱᱚᱣᱟ ᱫᱚ ᱵᱟᱞᱮ ᱠᱩᱥᱤᱭᱟᱜ ᱠᱟᱱ ᱜᱮᱭᱟ᱾ ᱱᱚᱝᱠᱟ ᱫᱚ ᱥᱟᱞᱠᱷᱟᱱ ᱵᱟᱹᱵᱩ ᱱᱩᱱᱟᱹᱝ ᱢᱟᱨᱟᱝ ᱟᱡ ᱜᱮᱭᱟᱱ ᱥᱮᱭᱟᱱ ᱦᱚᱲ ᱠᱟᱛᱮᱫ ᱡᱩᱫᱤ ᱟᱵᱚᱣᱟᱜ ᱡᱟᱹᱛᱤ, ᱦᱳᱭ, ᱟᱫᱚ ᱟᱞᱮ ᱦᱚᱸ ᱱᱚᱰᱮ ᱱᱚᱣᱟ ᱟᱡᱟᱜ ᱠᱟᱛᱷᱟ ᱠᱚ ᱡᱮᱛᱮ ᱵᱮᱲᱮ ᱧᱮᱞ ᱵᱟᱲᱟ ᱠᱟᱛᱮᱫ, ᱟᱸᱡᱚᱢ ᱵᱟᱲᱟ ᱠᱟᱛᱮᱫ ᱞᱮ, ᱟᱞᱮ ᱦᱚᱸᱞᱮ ᱱᱚᱣᱟ ᱠᱚᱨᱮ ᱞᱮ ᱴᱷᱟᱹᱣᱠᱟᱹ ᱟᱠᱟᱫᱼᱟ ᱡᱮ ᱱᱟᱦᱟᱜ ᱵᱟᱝᱟ, ᱟᱫᱚ ᱱᱚᱝᱠᱟ ᱡᱩᱫᱤ ᱵᱟᱨᱚᱢᱵᱟᱨᱮ ᱤᱭᱟᱹᱭᱟ ᱢᱮᱱᱠᱷᱟᱱ ᱟᱫᱚ ᱦᱟᱱᱟ ᱥᱮᱱ ᱜᱮ ᱱᱟᱦᱟᱜ ᱞᱮ ᱢᱚᱦᱰᱟᱜ ᱞᱟᱹᱜᱤᱫ ᱱᱚᱣᱟ FIR ᱞᱮ ᱮᱢᱟ᱾ ᱟᱫᱚ ᱱᱚᱝᱠᱟ ᱫᱚ, ᱱᱚᱣᱟ ᱫᱚ ᱵᱟᱞᱮ ᱠᱩᱥᱤᱭᱟᱜ ᱠᱟᱱᱟ ᱥᱮ ᱱᱚᱝᱠᱟᱱ ᱠᱟᱹᱢᱤ ᱫᱚ᱾ ᱟᱫᱚ ᱱᱚᱣᱟ ᱟᱵᱚᱣᱟᱜ ᱥᱟᱱᱛᱟᱲ ᱥᱚᱢᱟᱡᱽ ᱫᱚ ᱱᱩᱭ ᱢᱟᱭ ᱞᱩᱯᱮᱫ ᱫᱚ, ᱱᱚᱝᱠᱟ ᱛᱮᱫᱚ ᱞᱩᱯᱚᱜᱼᱟ᱾ ᱱᱚᱝᱠᱟ ᱛᱮᱫᱚ ᱟᱡ ᱨᱮᱱ ᱜᱮᱭᱟᱱ, ᱱᱚᱝᱠᱟᱱ ᱜᱮᱭᱟᱱ ᱦᱚᱲ ᱜᱮᱠᱚ ᱡᱩᱫᱤ ᱠᱚ ᱢᱟᱲᱟᱝ ᱥᱮᱱ ᱤᱫᱤᱜᱼᱟ, ᱱᱚᱝᱠᱟᱱ ᱮᱴᱟᱜ ᱰᱟᱦᱟᱨ ᱠᱚ ᱛᱟᱲᱟᱢᱟ, ᱦᱳᱭ, ᱦᱳᱭ᱾ ᱟᱫᱚ ᱱᱚᱝᱠᱟ ᱛᱮᱫᱚ ᱵᱟᱝ ᱜᱟᱱᱚᱜᱼᱟ ᱟᱵᱚᱣᱟᱜ ᱥᱟᱱᱛᱟᱲ ᱥᱚᱢᱟᱡᱽ ᱫᱚ᱾ ᱱᱟᱦᱟᱜ ᱟᱹᱰᱤ ᱥᱟᱨᱦᱟᱣ ᱠᱟᱛᱷᱟ ᱱᱟᱦᱟᱜ ᱠᱤᱱ ᱞᱟᱹᱭ ᱠᱮᱜᱼᱟ᱾ ᱡᱩᱫᱤ ᱱᱚᱝᱠᱟ ᱡᱩᱫᱤ ᱟᱨᱠᱤᱱ ᱵᱟᱹᱲᱤᱡ ᱡᱩᱫᱤ ᱠᱤᱱ ᱠᱟᱹᱢᱤ ᱤᱫᱤᱭᱟ, ᱢᱮᱱᱠᱷᱟᱱ ᱱᱩᱠᱩ ᱫᱚ ᱱᱟᱦᱟᱜ ᱪᱮᱛᱟᱱ ᱥᱮᱱ ᱱᱟᱦᱟᱜ ᱠᱚ ᱪᱟᱞᱟᱜᱼᱟ᱾ ᱪᱮᱫᱟᱜ ᱥᱮ ᱱᱩᱠᱩ ᱫᱚ ᱱᱟᱦᱟᱜ ᱱᱚᱰᱮ ᱫᱚ ᱱᱟᱦᱟᱜ ᱠᱚᱢ ᱜᱟᱱ ᱦᱚᱲ ᱫᱚ ᱵᱟᱹᱱᱩᱜ ᱠᱚᱣᱟ᱾ ᱱᱚᱰᱮ ᱫᱚ ᱱᱟᱦᱟᱜ 2000 ᱠᱷᱚᱱ ᱡᱟᱹᱥᱛᱤ ᱦᱚᱲ ᱜᱮ ᱱᱟᱦᱟᱜ ᱢᱮᱱᱟᱜ ᱠᱚᱣᱟ ᱱᱚᱰᱮ ᱫᱚ ᱱᱟᱦᱟᱜ᱾ ᱢᱟᱱᱮ 2000 ᱦᱚᱲ ᱨᱤᱱᱤᱡ ᱢᱟᱹᱡᱷᱤ ᱵᱟᱵᱟ ᱱᱟᱦᱟᱜ ᱢᱤᱫᱴᱤᱡ᱾ ᱱᱩᱠᱤᱱ ᱫᱚ ᱱᱟᱦᱟᱜ ᱯᱟᱞᱮᱫ ᱦᱟᱺᱰᱤ ᱯᱟᱹᱣᱨᱟᱹ ᱠᱤᱱ ᱧᱩᱭ ᱨᱮᱦᱚᱸ ᱵᱟᱹᱠᱤᱱ ᱵᱩᱞᱩᱜᱼᱟ ᱩᱱᱟᱹᱜ ᱫᱚ ᱱᱟᱦᱟᱜ, ᱟᱨ ᱩᱱᱟᱹᱜ ᱫᱚ ᱱᱟᱦᱟᱜ ᱵᱟᱹᱠᱤᱱ ᱢᱩᱨᱩᱠᱟ ᱱᱟᱦᱟᱜ᱾ ᱟᱨ ᱩᱱᱠᱤᱱ ᱜᱚᱢᱠᱮ ᱡᱟᱦᱟᱱᱟᱜ ᱠᱤᱱ ᱞᱟᱹᱭᱮᱫ ᱛᱟᱦᱮᱱᱟ ᱢᱩᱨᱩᱠ ᱢᱟᱹᱡᱷᱤ, ᱱᱩᱠᱤᱱ ᱫᱚ ᱱᱟᱦᱟᱜ ᱩᱱᱟᱹᱜ ᱢᱩᱨᱩᱠ ᱦᱚᱸ ᱱᱟᱦᱟᱜ ᱵᱟᱹᱠᱤᱱ ᱧᱮᱞᱚᱜ ᱠᱟᱱᱟ ᱱᱟᱦᱟᱜ᱾ ᱟᱨ ᱚᱱᱠᱟ ᱜᱨᱟᱢ ᱢᱟᱨᱰᱤ ᱵᱟᱦᱟ ᱯᱷᱟᱨᱟᱢ ᱨᱤᱱᱤᱡ ᱠᱟᱱᱟᱞᱤᱧ᱾ ᱦᱳᱭ᱾ ᱟᱹᱞᱤᱧ ᱫᱚ ᱱᱟᱦᱟᱜ ᱴᱚᱞᱟ ᱨᱤᱱᱤᱡ ᱫᱚ ᱢᱟᱲᱟᱝ ᱛᱮᱫᱚ ᱞᱤᱧ ᱛᱟᱦᱮᱸ ᱠᱟᱱᱟ ᱯᱟᱨᱪᱤᱞ ᱯᱟᱨᱟᱱᱤᱠ᱾ ᱟᱞᱮ ᱱᱚᱰᱮ ᱟᱨ ᱱᱟᱦᱟᱜ ᱱᱤᱛᱚᱜ ᱡᱟᱦᱟᱸ ᱛᱤᱱᱟᱹᱜ ᱱᱟᱣᱟ ᱥᱚᱢᱟᱡᱽ ᱪᱟᱞᱟᱜ ᱠᱟᱱᱟ, ᱪᱮᱫ ᱞᱮᱠᱟ ᱵᱤᱱ ᱵᱩᱡᱷᱟᱹᱣᱮᱫᱼᱟ? ᱱᱟᱣᱟ ᱥᱮᱨᱢᱟ ᱪᱟᱞᱟᱜ ᱠᱟᱱᱟ, ᱵᱷᱩᱞ ᱜᱮᱞᱤᱧ ᱵᱩᱡᱷᱟᱹᱣ ᱠᱩᱥᱤᱭᱟᱜ ᱠᱟᱱ ᱫᱚ᱾ ᱟᱞᱮ ᱢᱟᱨᱮ ᱥᱚᱢᱟᱡᱽ ᱫᱚ ᱟᱹᱰᱤ ᱡᱳᱨ ᱞᱤᱧ ᱠᱩᱥᱤ ᱠᱟᱫᱟ᱾ ᱯᱟᱹᱦᱤᱞ ᱠᱷᱚᱱᱟᱜ ᱚᱠᱟ ᱞᱮᱠᱟ ᱞᱮ ᱛᱟᱦᱮᱸ ᱠᱟᱱᱟ, ᱚᱱᱟ ᱫᱚ ᱧᱮᱞ ᱛᱤᱭᱳᱜ ᱟᱠᱟᱫ ᱞᱤᱧ, ᱟᱸᱡᱚᱢ ᱛᱤᱭᱳᱜ ᱟᱠᱟᱫ ᱞᱤᱧ, ᱚᱱᱠᱟ ᱜᱮᱞᱤᱧ ᱧᱮᱞ ᱟᱹᱜᱩ ᱠᱟᱜᱼᱟ᱾ ᱟᱨᱦᱚᱸ ᱚᱱᱠᱟ ᱜᱮᱵᱚᱱ ᱠᱟᱹᱢᱤ ᱟᱹᱜᱩᱭᱮᱫᱼᱟ, ᱟᱞᱮ ᱦᱚᱸ ᱚᱱᱠᱟ ᱜᱮᱞᱮ ᱠᱟᱹᱢᱤ ᱟᱹᱜᱩᱭᱮᱫᱼᱟ᱾ ᱱᱤᱛᱚᱜ ᱡᱮ ᱮᱴᱟᱜ ᱞᱮᱠᱟ ᱯᱮ ᱵᱮᱱᱟᱣᱮᱫ ᱫᱚ ᱵᱟᱹᱵᱩ, ᱚᱱᱟ ᱫᱚ ᱟᱹᱞᱤᱧ ᱫᱚ ᱵᱟᱹᱞᱤᱧ ᱠᱩᱥᱤᱭᱟᱜ ᱠᱟᱱ ᱫᱚ᱾ ᱪᱮᱫ ᱵᱩᱡᱷᱟᱹᱣ ᱠᱮᱫ? ᱵᱟᱹᱵᱤᱱ ᱠᱩᱥᱤᱭᱟᱜ ᱠᱟᱱᱟ? ᱪᱮᱫ ᱵᱟᱹᱵᱤᱱ ᱠᱩᱥᱤᱭᱟᱜ ᱠᱟᱱᱟ? ᱱᱚᱜᱼᱚᱭ ᱦᱟᱸᱜ ᱯᱮ ᱵᱚᱸᱜᱟ ᱵᱩᱨᱩ ᱠᱚ ᱴᱷᱮᱡ ᱠᱷᱚᱱ ᱯᱮ ᱚᱞᱜᱟᱭᱮᱫ ᱞᱮᱭᱟ, ᱟᱞᱮ ᱢᱚᱱᱫᱤᱨ ᱯᱮ ᱵᱷᱮᱡᱟ ᱞᱮᱭᱟ ᱱᱟᱦᱟᱜ, ᱪᱚᱝ ᱚᱠᱟ ᱪᱚ ᱯᱮ ᱵᱷᱮᱡᱟ ᱞᱮᱭᱟ᱾ ᱟᱞᱮ ᱫᱚ ᱥᱤᱢ ᱵᱚᱸᱜᱟ ᱦᱚᱲ, ᱦᱟᱺᱰᱤ ᱧᱩ ᱦᱚᱲ, ᱦᱟᱺᱰᱤ ᱵᱚᱸᱜᱟ ᱦᱚᱲ᱾ ᱡᱚᱱᱢᱚ ᱞᱮᱱᱠᱷᱟᱡ ᱞᱮ ᱱᱤᱢ ᱫᱟᱠᱟᱭᱟᱞᱮ ᱦᱚᱭᱚ ᱨᱩᱣᱟᱹᱲ ᱨᱮ, ᱟᱨ ᱦᱚᱭᱚ ᱦᱟᱺᱰᱤ ᱠᱚ ᱴᱚᱞᱟ ᱡᱟᱠᱟᱛ ᱦᱚᱲ ᱞᱮ ᱡᱚᱢᱟᱞᱮ ᱧᱩᱭᱟᱞᱮ, ᱩᱱᱤ ᱜᱤᱫᱽᱨᱟᱹ ᱦᱟᱸᱜ ᱞᱮ ᱡᱟᱦᱟᱱᱟᱜ ᱜᱮᱞᱮ ᱦᱟᱞᱟᱝ ᱧᱩᱛᱩᱢᱮᱭᱟ, ᱜᱚᱲᱚᱢ ᱦᱟᱲᱟᱢᱟᱜ ᱵᱟᱠᱷᱟᱡ ᱜᱚᱲᱚᱢ ᱵᱩᱰᱷᱤᱭᱟᱜ ᱡᱟᱦᱟᱱᱟᱜ ᱜᱮ, ᱚᱱᱟ ᱫᱚ ᱥᱮᱫᱟᱭ ᱠᱷᱚᱱᱟᱜ ᱟᱞᱮ ᱫᱚ ᱢᱮᱱᱟᱜ ᱟᱹᱜᱩ ᱟᱠᱟᱫᱼᱟ᱾ ᱢᱟᱱᱮ ᱡᱚᱱᱢᱚ ᱟᱠᱟᱱ ᱦᱤᱞᱳᱜ ᱠᱷᱚᱡ ᱚᱱᱟ ᱢᱟ ᱚᱦᱚᱞᱮ ᱢᱩᱪᱟᱹᱫ ᱠᱮᱭᱟ᱾ ᱛᱮᱦᱮᱧ ᱜᱟᱯᱟ ᱡᱮ ᱟᱯᱮ ᱯᱮ ᱨᱚᱲᱮᱫ ᱵᱮᱴᱟ, ᱚᱱᱟ ᱥᱟᱝ ᱫᱚ ᱟᱞᱮ ᱵᱟᱞᱮ ᱠᱩᱥᱤᱭᱟᱜ ᱠᱟᱱ ᱫᱚ, ᱵᱩᱡᱷᱟᱹᱣ ᱠᱮᱜᱼᱟᱢ? ᱚᱸᱰᱮ ᱠᱷᱚᱡ ᱮᱦᱚᱵ ᱠᱟᱛᱮ ᱱᱟᱣᱟ ᱥᱮᱨᱢᱟ ᱨᱮ ᱢᱟᱜᱽ ᱞᱮ ᱵᱚᱸᱜᱟᱭᱟ᱾ ᱚᱠᱟ ᱞᱮᱠᱟ ᱞᱮ ᱵᱚᱸᱜᱟᱭᱟ, ᱚᱱᱟ ᱫᱚ ᱦᱟᱯᱲᱟᱢ ᱠᱚ ᱡᱟᱦᱟᱸ ᱞᱮᱠᱟ ᱠᱚ ᱵᱚᱸᱜᱟ ᱟᱹᱜᱩ ᱠᱟᱜ, ᱟᱞᱮ ᱫᱚ ᱚᱱᱠᱟ ᱜᱮᱞᱮ ᱵᱚᱸᱜᱟᱭᱟ᱾ ᱡᱟᱦᱮᱨ ᱨᱮᱠᱚ ᱨᱩᱢᱩᱜ ᱜᱮᱭᱟ ᱥᱮ ᱵᱟᱝ? ᱦᱚᱸ, ᱨᱩᱢᱩᱜ ᱟᱞᱮ᱾ ᱩᱱᱠᱩ ᱫᱚ ᱥᱟᱹᱨᱤ ᱨᱩᱢ ᱥᱮ ᱮᱲᱮ ᱨᱩᱢ? ᱟᱞᱮ, ᱟᱨ ᱚᱱᱟ ᱛᱮᱜᱮ ᱯᱟᱹᱛᱭᱟᱹᱣ ᱢᱮᱱᱟᱜ ᱞᱮᱛᱮ ᱚᱠᱟ ᱡᱤᱱᱤᱥ ᱞᱮ ᱢᱮᱱᱮᱜᱼᱟ, ᱠᱚᱨᱳᱱᱟ ᱵᱤᱢᱟᱨ ᱦᱚᱸᱞᱮ ᱵᱚᱱᱫ ᱫᱟᱲᱮᱭᱟᱜ ᱠᱟᱱ ᱜᱮᱭᱟ ᱟᱞᱮᱭᱟᱜ ᱨᱩᱢ ᱛᱮ᱾ ᱠᱚᱨᱳᱱᱟ ᱵᱮᱢᱟᱨ, ᱰᱟᱹᱝᱨᱤ ᱠᱷᱩᱨᱟᱹ, ᱵᱚᱥᱚᱱᱛᱚ ᱵᱮᱢᱟᱨ ᱴᱚᱞᱟ ᱨᱮ ᱵᱟᱭ ᱵᱚᱞᱚᱱ ᱛᱟᱞᱮᱭᱟ᱾ ᱟᱞᱮ ᱡᱩᱫᱤ ᱵᱚᱸᱜᱟ ᱠᱚ ᱴᱷᱤᱠ ᱛᱟᱞᱮᱭᱟ, ᱨᱩᱢᱩᱜ ᱟᱠᱚ, ᱨᱩᱢ ᱠᱟᱛᱮ ᱡᱟᱦᱟᱸ ᱠᱚ ᱢᱮᱱᱟ, ᱢᱮᱱᱠᱷᱟᱡ ᱫᱚ ᱚᱱᱟ ᱫᱚ ᱥᱚᱛᱚ ᱜᱮ᱾ ᱟᱞᱮ ᱢᱟᱱᱟᱣ ᱵᱟᱛᱟᱣᱟᱞᱮ ᱟᱨ ᱞᱮ ᱮᱢᱟ ᱠᱚᱣᱟ, ᱥᱤᱢ ᱢᱮᱨᱚᱢ ᱮᱢᱟ ᱠᱚ ᱠᱟᱱᱟᱞᱮ᱾ ᱵᱩᱡᱷᱟᱹᱣ ᱠᱮᱫᱟ ᱵᱤᱱ? ᱞᱟᱹᱭ ᱠᱮᱜᱼᱟ, ᱢᱟᱱᱮ ᱡᱩᱫᱤ ᱡᱟᱦᱮᱨ ᱨᱮ ᱡᱩᱫᱤ ᱚᱸᱰᱮ ᱠᱚ ᱨᱩᱢ ᱰᱟᱠᱟᱣ ᱠᱚᱣᱟ, ᱢᱮᱱᱠᱷᱟᱱ ᱵᱚᱸᱜᱟ ᱠᱚ, ᱢᱟᱱᱮ ᱠᱚ ᱰᱟᱠᱟᱣ ᱠᱚᱣᱟ, ᱢᱮᱱᱠᱷᱟᱱ ᱡᱟᱦᱟᱸ ᱛᱤᱱᱟᱹᱜ ᱨᱳᱜᱽ ᱟᱡᱟᱨ ᱜᱮ ᱱᱟᱦᱟᱜ ᱟᱵᱚ ᱴᱚᱞᱟ ᱨᱮ ᱵᱚᱞᱚᱱᱟ, ᱚᱱᱟ ᱦᱚᱸ ᱱᱟᱦᱟᱜ ᱥᱟᱦᱟᱜᱼᱟ᱾ ᱚᱱᱠᱟ ᱞᱮᱠᱟᱛᱮ ᱟᱨ ᱢᱤᱫᱴᱤᱡ ᱱᱟᱦᱟᱜ ᱜᱚᱢᱠᱮ ᱱᱟᱦᱟᱜ ᱵᱚᱱ ᱠᱩᱞᱤ ᱠᱟᱱᱟ ᱢᱩᱪᱟᱹᱫ ᱨᱮ᱾ ᱟᱵᱚ ᱦᱮᱸ ᱱᱚᱰᱮ ᱱᱟᱦᱟᱜ ᱡᱟᱦᱟᱱᱟᱜ ᱯᱮ ᱨᱚᱯᱚᱲᱮᱱᱟ, ᱚᱱᱟ ᱪᱮᱫ ᱠᱚ ᱱᱟᱦᱟᱜ ᱯᱮ ᱨᱚᱯᱚᱲ ᱤᱫᱤᱭᱮᱱᱟ, ᱪᱮᱫ ᱵᱟᱠᱷᱨᱟ ᱠᱚᱛᱮ ᱱᱟᱦᱟᱜ? ᱱᱚᱰᱮ ᱡᱮᱛᱮ ᱵᱮᱲᱮ ᱥᱟᱞᱠᱷᱟᱱ ᱢᱩᱨᱢᱩ ᱛᱟᱹᱠᱤᱱ ᱠᱤᱱ ᱦᱮᱡ ᱞᱮᱱᱟ, ᱥᱚᱢᱟᱡᱽ ᱯᱨᱚᱛᱤ ᱡᱟᱦᱟᱱᱟᱜ ᱠᱤᱱ ᱟᱞᱳᱪᱚᱱᱟᱭᱮᱫᱼᱟ ᱱᱟᱦᱟᱜ, ᱞᱟᱹᱭ ᱟᱠᱚ ᱠᱟᱱᱟ ᱠᱤᱱ᱾ ᱡᱟᱦᱟᱸ ᱯᱟᱲᱟ ᱨᱮᱠᱤᱱ ᱵᱩᱡᱷᱟᱹᱜ ᱠᱟᱱᱟ ᱡᱮ ᱟᱹᱠᱤᱱ ᱯᱩᱨᱟᱹ ᱱᱟᱣᱟ ᱞᱮᱠᱟᱱ ᱰᱷᱟᱧᱪᱟ ᱛᱮ ᱟᱵᱚᱣᱟᱜ ᱥᱚᱢᱟᱡᱽ ᱠᱤᱱ ᱤᱫᱤᱭᱟ, ᱟᱵᱚᱣᱟᱜ ᱯᱟᱨᱚᱢᱯᱚᱨᱤᱠ ᱠᱤᱱ ᱤᱫᱤ ᱞᱟᱹᱜᱤᱫ ᱠᱤᱱ ᱪᱮᱥᱴᱟᱭᱮᱫᱼᱟ᱾ ᱡᱮᱦᱮᱛᱩ ᱮᱱᱠᱷᱟᱱ ᱫᱚ ᱱᱚᱣᱟ ᱡᱩᱫᱤ ᱱᱟᱣᱟ ᱞᱮᱠᱟᱱ ᱰᱷᱟᱧᱪᱟ ᱛᱮᱵᱚᱱ ᱤᱫᱤᱭᱟ, ᱱᱤᱛᱚᱜ ᱦᱟᱹᱨᱤᱡ ᱛᱮᱦᱚᱸ ᱥᱚᱢᱟᱡᱽ ᱨᱮ ᱡᱟᱦᱟᱸ ᱢᱮᱱᱟᱜᱼᱟ, ᱵᱷᱟᱨᱚᱛ ᱵᱚᱨᱥᱚ ᱨᱮ ᱵᱟᱠᱷᱟᱱ ᱩᱰᱤᱥᱟ ᱨᱮ ᱡᱟᱦᱟᱸ ᱨᱮᱜᱮ ᱢᱮᱱᱟᱜᱼᱟ, ᱟᱵᱚᱣᱟᱜ ᱦᱚᱲ ᱥᱚᱢᱟᱡᱽ ᱛᱟᱵᱚᱱ ᱰᱤᱵᱷᱟᱭᱤᱰ ᱟᱠᱟᱱᱟ, ᱚᱱᱟ ᱵᱷᱤᱛᱨᱤ ᱨᱮ ᱯᱟᱨᱚᱢᱯᱚᱨᱤᱠ ᱵᱷᱟᱵᱽ ᱨᱮ ᱥᱟᱱᱛᱟᱲ ᱥᱚᱢᱟᱡᱽ, ᱟᱹᱫᱤᱵᱟᱹᱥᱤ ᱥᱚᱢᱟᱡᱽ ᱫᱚ ᱱᱤᱭᱟᱨᱟ ᱜᱮᱭᱟ᱾ ᱚᱱᱟ ᱱᱤᱭᱟᱨᱟ ᱡᱮᱛᱮ ᱵᱮᱲᱮ ᱵᱚᱫᱚᱞ ᱞᱟᱹᱜᱤᱫ ᱠᱤᱱ ᱪᱮᱥᱴᱟᱭᱮᱫᱼᱟ, ᱮᱱᱠᱷᱟᱱ ᱟᱹᱫᱤᱵᱟᱹᱥᱤ ᱫᱚ ᱚᱠᱟ ᱨᱩᱯ ᱛᱮᱠᱚ ᱧᱮᱞᱚᱜᱼᱟ? ᱱᱤᱛᱚᱜ ᱦᱟᱹᱨᱤᱡ ᱦᱚᱸ ᱵᱷᱟᱨᱚᱛ ᱥᱚᱨᱠᱟᱨ ᱟᱹᱫᱤᱵᱟᱹᱥᱤᱭᱟᱜ ᱨᱩᱯ ᱫᱚ ᱥᱚᱢᱟᱱ ᱜᱮ ᱧᱮᱞ ᱟᱠᱟᱫᱼᱟᱭ᱾ ᱚᱱᱟ ᱤᱫᱤ ᱠᱟᱛᱮᱫ ᱜᱮ ᱟᱹᱫᱤᱵᱟᱹᱥᱤᱭᱟᱜ ᱠᱚ ᱥᱚᱛᱚᱱᱛᱨᱚ ᱢᱮᱱᱟᱜ ᱞᱟᱹᱜᱤᱫ ᱛᱮ ᱟᱹᱭᱫᱟᱹᱨᱤ ᱦᱚᱸ ᱮᱢᱚᱜ ᱠᱟᱱᱟ᱾ ᱡᱩᱫᱤ ᱵᱚᱱ ᱵᱚᱫᱚᱞᱚᱜᱼᱟ, ᱚᱱᱟ ᱞᱟᱹᱜᱤᱫ ᱛᱮ ᱪᱮᱫ ᱟᱹᱭᱫᱟᱹᱨᱤ ᱵᱚᱱ ᱠᱷᱚᱡᱟ ᱟᱨ ᱪᱮᱫ ᱵᱚᱱ ᱪᱤᱠᱟᱹ ᱫᱟᱲᱮᱭᱟᱜᱼᱟ? ᱚᱱᱟ ᱞᱟᱹᱜᱤᱫ ᱡᱩᱫᱤ ᱵᱮᱲᱮ ᱱᱚᱣᱟᱭ ᱯᱨᱚᱪᱟᱨᱮᱜᱼᱟ ᱥᱟᱞᱠᱷᱟᱱ ᱢᱩᱨᱢᱩ, ᱮᱱᱠᱷᱟᱱ ᱱᱚᱣᱟ ᱞᱟᱹᱜᱤᱫ ᱛᱮᱫᱚ ᱱᱟᱦᱟᱜ ᱱᱤᱥᱪᱤᱛ ᱟᱜᱟᱢ ᱫᱤᱱ ᱨᱮᱫᱚ ᱠᱚᱴᱷᱳᱨ ᱵᱷᱟᱵᱽ ᱨᱮ ᱟᱭᱤᱱ ᱯᱚᱫᱚᱠᱷᱮᱯ ᱞᱮ ᱤᱫᱤᱭᱟ, ᱵᱟᱠᱷᱟᱱ ᱠᱚᱴᱷᱳᱨ ᱞᱮ ᱵᱤᱨᱳᱫᱷᱮᱭᱟ ᱱᱟᱦᱟᱜ᱾ ᱡᱮᱦᱮᱛᱩ ᱟᱜᱟᱢᱤ ᱫᱤᱱ ᱨᱮ ᱧᱮᱞᱚᱜ ᱠᱟᱱᱟ, ᱡᱩᱫᱤ ᱱᱚᱣᱟ ᱯᱚᱨᱤᱵᱚᱨᱛᱚᱱ ᱵᱚᱫᱚᱞᱚᱜᱼᱟ, ᱱᱩᱭ ᱫᱚ ᱢᱤᱫᱴᱟᱝ ᱠᱟᱛᱷᱟ ᱛᱮ ᱵᱩᱡᱷᱟᱹᱜ ᱞᱮᱠᱷᱟᱱ ᱫᱚ ᱠᱤᱪᱷᱤ ᱥᱤᱠᱷᱤᱛ ᱥᱨᱮᱬᱤ ᱦᱚᱲ, ᱡᱟᱦᱟᱸ ᱱᱟᱦᱟᱜ ᱫᱤᱠᱩ ᱛᱮᱠᱚ ᱜᱚᱭᱚᱱ ᱟᱠᱟᱱᱟ, ᱩᱱᱠᱩ ᱦᱚᱲ ᱠᱤᱪᱷᱤ ᱱᱟᱦᱟᱜ ᱮᱠᱟᱴᱷᱤᱠᱚ ᱞᱟᱹᱜᱤᱫ ᱚᱱᱟ ᱡᱳᱡᱚᱱᱟ ᱛᱟᱭ ᱢᱮᱱᱟᱜᱼᱟ᱾ ᱟᱨ ᱟᱵᱚᱣᱟᱜ ᱯᱚᱨᱚᱢᱯᱚᱨᱟ ᱜᱮ ᱡᱟᱦᱟᱸ ᱱᱟᱦᱟᱜ ᱮ ᱧᱮᱞᱮᱫ ᱵᱚᱱᱟ ᱱᱤᱛᱚᱜᱟᱜ ᱥᱟᱢᱟᱡᱤᱠ ᱥᱨᱮᱬᱤ ᱨᱮ, ᱦᱟᱺᱰᱤ ᱵᱚᱸᱜᱟ ᱠᱚ, ᱵᱟᱠᱷᱟᱱ ᱡᱟᱦᱟᱱᱟᱜ ᱨᱮᱜᱮ ᱟᱵᱚ ᱢᱟ ᱯᱟᱨᱟᱵᱽ ᱯᱩᱱᱟᱹᱭ ᱠᱷᱚᱱ ᱦᱟᱺᱰᱤ ᱜᱮᱵᱚᱱ ᱵᱚᱸᱜᱟᱭᱟ᱾ ᱜᱚᱡ ᱵᱩᱨᱩ ᱨᱮ ᱵᱷᱤᱛᱟᱹᱨ ᱨᱮᱦᱚᱸ ᱡᱚᱛᱚ ᱦᱚᱲ ᱠᱚ ᱜᱩᱡᱩᱜ ᱠᱟᱱᱟ, ᱡᱚᱛᱚ ᱦᱚᱲ ᱞᱟᱹᱜᱤᱫ ᱜᱮ ᱦᱟᱺᱰᱤ ᱯᱷᱩᱲᱩᱜ ᱵᱚᱱ ᱫᱚᱲᱚᱢᱮᱜᱼᱟ᱾ ᱠᱤᱱᱛᱩ ᱟᱨ ᱢᱤᱫᱴᱟᱝ ᱯᱚᱨᱚᱢᱯᱚᱨᱟ, ᱟᱨ ᱢᱤᱫᱴᱟᱝ ᱪᱮᱫ ᱞᱮᱠᱟᱱ ᱯᱚᱨᱚᱢᱯᱚᱨᱟ ᱱᱚᱣᱟᱭ ᱛᱮᱭᱟᱨᱟ, ᱚᱱᱟ ᱞᱟᱹᱜᱤᱫ ᱢᱟ ᱫᱩᱨᱚᱨᱚ ᱥᱚᱯᱱᱚ ᱠᱟᱱᱟ᱾ ᱱᱤᱛᱚᱜ ᱦᱟᱹᱨᱤᱡ ᱦᱚᱸ ᱟᱵᱚᱣᱟᱜ ᱟᱹᱫᱤᱵᱟᱹᱥᱤ ᱥᱚᱢᱟᱡᱽ ᱡᱚ ᱥᱟᱢᱟᱡᱤᱠ ᱥᱨᱮᱬᱤ ᱨᱮ ᱢᱮᱱᱟᱜ ᱛᱟᱵᱚᱱᱟ, ᱡᱚ ᱯᱚᱨᱚᱢᱯᱚᱨᱟ ᱢᱮᱱᱟᱜᱼᱟ, ᱚᱱᱟ ᱛᱮᱜᱮ ᱱᱤᱛᱚᱜ ᱦᱟᱹᱨᱤᱡ ᱦᱚᱸ ᱜᱚᱴᱟ ᱫᱩᱱᱤᱭᱟᱹ ᱨᱮ ᱛᱟᱵᱚᱱ ᱢᱮᱱᱟᱜ ᱠᱚᱜᱮᱭᱟ᱾ ᱱᱚᱣᱟ ᱨᱟᱹᱯᱩᱫ ᱫᱚ ᱠᱟᱹᱴᱤᱡ ᱠᱚᱥᱴᱞᱤ ᱜᱮᱭᱟ, ᱟᱨ ᱱᱚᱣᱟ ᱫᱚ ᱵᱟᱭ ᱨᱟᱹᱯᱩᱫ ᱫᱟᱲᱮᱭᱟᱜᱼᱟ ᱱᱟᱦᱟᱜ, ᱵᱷᱚᱵᱤᱥᱥᱚᱛ ᱨᱮ ᱡᱮᱛᱮ ᱪᱷᱩᱴᱟᱹᱣ ᱞᱮᱱ ᱨᱮᱦᱚᱸ ᱵᱟᱭ ᱨᱟᱹᱯᱩᱫᱚᱜ ᱜᱮᱭᱟ᱾ ᱦᱳᱭ, ᱟᱨ ᱳᱰᱤᱥᱟ ᱨᱮ ᱢᱟ ᱱᱟᱦᱟᱜ ᱧᱮᱞᱚᱜ ᱠᱟᱱᱟ ᱱᱟᱦᱟᱜ ᱜᱟᱯᱟ ᱱᱟᱦᱟᱜ ᱠᱚ ᱟᱡ ᱞᱟᱹᱜᱤᱫ ᱱᱟᱦᱟᱜ FIR ᱱᱟᱦᱟᱜ ᱠᱚ ᱮᱢᱟ᱾ ᱟᱯᱮ ᱫᱚ ᱱᱟᱦᱟᱜ ᱪᱮᱫ ᱞᱮᱠᱟ ᱚᱱᱟ ᱞᱟᱹᱜᱤᱫ ᱪᱮᱫ ᱪᱤᱱᱛᱟᱹ ᱯᱮ ᱤᱫᱤᱭᱟ? ᱱᱤᱦᱟᱹᱛᱤ ᱟᱞᱮ ᱡᱩᱫᱤ ᱱᱚᱣᱟ ᱠᱚᱨᱮᱱᱟᱜ ᱡᱟᱦᱟᱸ ᱢᱮᱱᱟᱜ ᱛᱟᱵᱚᱱᱟ ᱟᱹᱫᱤᱵᱟᱹᱥᱤ ᱟᱹᱛᱩ ᱠᱚ, ᱱᱚᱣᱟ ᱠᱚᱨᱮ ᱡᱩᱫᱤ ᱯᱨᱚᱪᱟᱨᱟᱭ, ᱟᱸᱡᱚᱢᱟᱞᱮ, ᱧᱮᱞᱟᱞᱮ᱾ ᱱᱚᱰᱮ ᱱᱟᱦᱟᱜ ᱱᱩᱠᱩ ᱱᱟᱦᱟᱜ ᱟᱠᱚᱣᱟᱜ ᱥᱚᱝᱜᱚᱴᱷᱚᱱ ᱯᱟᱦᱴᱟ ᱠᱷᱚᱱ ᱟᱹᱰᱤᱜᱟᱱ ᱵᱤᱨᱳᱫᱷ ᱱᱟᱦᱟᱜ ᱠᱚ ᱥᱚᱫᱚᱨ ᱠᱮᱜᱼᱟ᱾ ᱱᱩᱠᱩ ᱫᱚ ᱱᱟᱦᱟᱜ ᱡᱟᱦᱟᱸ ᱱᱟᱦᱟᱜ ᱱᱤᱛᱚᱜ ᱱᱟᱦᱟᱜ ᱱᱚᱰᱮ ᱱᱟᱦᱟᱜ ᱱᱩᱠᱩᱣᱟᱜ ᱨᱚᱲ ᱠᱷᱚᱱᱟᱜ ᱱᱟᱦᱟᱜ ᱡᱟᱦᱟᱸ ᱵᱟᱲᱟᱭᱮᱱᱟ ᱱᱟᱦᱟᱜ, ᱱᱩᱠᱩ ᱫᱚ ᱟᱹᱰᱤ ᱜᱟᱱ ᱛᱮ, ᱟᱹᱰᱤ ᱛᱮᱫ ᱜᱮ ᱱᱟᱦᱟᱜ ᱠᱚ ᱵᱤᱨᱳᱫᱷᱮᱜᱼᱟ᱾ ᱪᱮᱫᱟᱜ ᱥᱮ ᱱᱚᱣᱟ ᱫᱚ ᱚᱠᱟ ᱥᱟᱨᱱᱟ ᱫᱷᱚᱨᱚᱢᱮ ᱠᱷᱚᱡᱚᱜ ᱠᱟᱱᱟ ᱟᱵᱚ ᱥᱟᱞᱠᱷᱟᱱ ᱢᱩᱨᱢᱩ ᱜᱚᱢᱠᱮ ᱫᱚ? ᱚᱠᱟ ᱥᱟᱨᱱᱟ ᱫᱷᱚᱨᱚᱢ? ᱥᱟᱨᱱᱟ ᱫᱷᱚᱨᱚᱢ ᱢᱟ ᱢᱤᱫᱴᱤᱡ ᱜᱮ ᱛᱟᱵᱚᱱᱟ᱾ ᱟᱨ ᱩᱱᱠᱤᱱ ᱢᱟ ᱥᱟᱨᱱᱟ ᱫᱷᱚᱨᱚᱢᱟᱜ ᱡᱟᱦᱟᱸ ᱛᱤᱱᱟᱹᱜ ᱚᱱᱟ ᱞᱚᱜᱚ ᱠᱚ ᱱᱟᱦᱟᱜ, ᱩᱱᱠᱤᱱ ᱢᱟᱠᱤᱱ ᱮᱴᱟᱜ ᱞᱚᱜᱚ ᱠᱤᱱ ᱫᱮᱠᱷᱟᱣᱮᱫᱼᱟ᱾ ᱜᱩᱨᱩ ᱜᱚᱢᱠᱮᱭᱟᱜ ᱚᱠᱟ ᱱᱟᱦᱟᱜ ᱞᱚᱜᱚ ᱱᱟᱦᱟᱜ ᱯᱮᱭᱟ ᱥᱟᱨ ᱱᱟᱦᱟᱜ ᱯᱩᱨᱟᱹ ᱜᱩᱞᱟᱹᱭ ᱛᱮ ᱢᱮᱱᱟᱜᱼᱟ ᱱᱟᱦᱟᱜ, ᱚᱱᱟ ᱢᱟ ᱟᱵᱚᱣᱟᱜ ᱥᱟᱨᱱᱟ ᱫᱷᱚᱨᱚᱢ ᱠᱟᱱᱟ ᱱᱟᱦᱟᱜ᱾ ᱤᱠᱷᱟᱹᱱ ᱱᱩᱠᱤᱱᱟᱜ ᱥᱟᱨᱱᱟ ᱫᱷᱚᱨᱚᱢ ᱢᱟ ᱟᱞᱜᱟ ᱜᱮᱭᱟ᱾ ᱟᱫᱚ ᱤᱧ ᱢᱤᱫᱴᱤᱡ ᱤᱧ ᱞᱟᱹᱭᱮᱫ ᱠᱟᱛᱷᱟ ᱱᱟᱦᱟᱜ, ᱡᱮ ᱥᱟᱞᱠᱷᱟᱱ ᱢᱩᱨᱢᱩ ᱜᱚᱢᱠᱮ ᱛᱤᱠᱤᱱ ᱫᱚ ᱪᱮᱫ ᱥᱟᱨᱱᱟ ᱫᱷᱚᱨᱚᱢ ᱠᱤᱱ ᱠᱷᱚᱡᱚᱜ ᱠᱟᱱᱟ? ᱢᱟ ᱱᱤᱱᱟᱹᱜ ᱞᱟᱹᱭ ᱠᱟᱛᱮ ᱜᱮ ᱡᱚᱦᱟᱨ᱾ ᱤᱧ ᱜᱮ ᱢᱟᱹᱱ ᱥᱩᱵᱨᱚᱛ ᱠᱩᱢᱟᱨ ᱢᱩᱨᱢᱩ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾